ᱱᱚᱛᱮ ᱢᱟ ᱡᱟᱹᱯᱩᱫ ᱮ ᱞᱟᱜᱟᱣ ᱠᱮᱜᱼᱟ, ᱟᱹᱰᱤ ᱡᱳᱨ ᱩᱞ ᱠᱚᱭ ᱫᱟᱹᱲ ᱮᱱᱟ᱾ ᱟᱹᱜᱩᱣᱟᱫ ᱢᱮ ᱡᱟᱶᱟᱭ ᱠᱚ᱾ ᱡᱚᱛᱚ ᱠᱚᱜᱮ ᱥᱟᱹᱜᱩᱱ ᱥᱮᱛᱟᱜ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱚᱠᱟ ᱛᱮᱵᱚᱱ ᱚᱰᱚᱠ ᱠᱟᱱᱟ, ᱞᱟᱹᱭ ᱢᱮ? ᱦᱟᱴ᱾ ᱚᱠᱟᱨᱮ? ᱦᱟᱴ᱾ ᱵᱚᱦᱚᱲᱫᱟ᱾ ᱵᱚᱦᱚᱲᱫᱟ ᱥᱮᱫ ᱵᱚᱱ ᱪᱟᱞᱟᱜ ᱠᱟᱱᱟ ᱠᱤᱪᱷᱤ ᱯᱟᱨᱥᱚᱱᱟᱞ ᱠᱟᱹᱢᱤ ᱨᱮ᱾ ᱟᱫᱚ ᱵᱟᱹᱦᱩ ᱟᱹᱣᱨᱤ ᱚᱰᱚᱠᱚᱜᱼᱟᱭ, ᱩᱱᱤ ᱜᱮᱵᱚᱱ ᱛᱟᱺᱜᱤ ᱟᱠᱟᱫᱮᱭᱟ᱾ ᱟᱹᱰᱤ ᱫᱤᱱ ᱯᱚᱨᱮ ᱪᱟᱞᱟᱣ ᱦᱩᱭᱩᱜ ᱠᱟᱱ ᱫᱚ, ᱮᱱᱠᱷᱟᱱ ᱵᱟᱵᱚᱱ ᱵᱟᱲᱟᱭ ᱟᱠᱟᱫᱼᱟ ᱵᱚᱦᱚᱲᱫᱟ ᱪᱮᱫ ᱞᱮᱠᱟ ᱢᱮᱱᱟᱜᱼᱟ ᱱᱤᱛᱚᱜ᱾ ᱟᱫᱚ ᱚᱱᱟ ᱠᱚᱜᱮ ᱱᱟᱦᱟᱜ ᱵᱚᱱ ᱧᱮᱞᱟ, ᱢᱟᱨᱠᱮᱴ ᱠᱚ ᱥᱚᱢᱚᱭᱚᱜ ᱠᱷᱟᱱ ᱵᱚᱱ ᱢᱟᱨᱠᱮᱴ ᱥᱮᱫ ᱦᱚᱸᱵᱚᱱ ᱫᱟᱬᱟᱱᱟ ᱱᱟᱦᱟᱜ᱾ ᱟᱨ ᱚᱠᱟ ᱨᱮᱵᱚᱱ ᱪᱟᱞᱟᱜ ᱠᱟᱱᱟ ᱚᱱᱟ ᱫᱚ ᱱᱟᱦᱟᱜ ᱪᱟᱞᱟᱣ ᱠᱟᱛᱮ ᱜᱤᱧ ᱞᱟᱹᱭ ᱟᱵᱚᱱᱟ᱾ ᱵᱟᱹᱦᱩ ᱦᱚᱸ ᱦᱮᱡ ᱮᱱᱟ ᱟᱨ ᱱᱤᱛᱚᱜ ᱫᱚᱵᱚ ᱚᱰᱚᱠ ᱤᱫᱤ ᱞᱮᱱ ᱜᱮ᱾ ᱪᱮ ᱪᱮᱫ ᱮᱢ ᱢᱮᱱᱮᱫᱼᱟ? ᱦᱳᱭ᱾ ᱥᱟᱢᱟᱱ ᱠᱚᱢ ᱥᱟᱵ ᱠᱮᱫᱼᱟ ᱛᱚ? ᱦᱮᱞᱢᱮᱴ ᱠᱚ ᱥᱟᱵ ᱟᱠᱟᱱᱟ, ᱦᱮᱞᱢᱮᱴ ᱠᱚ ᱚᱱᱮ ᱵᱚᱱ ᱤᱫᱤ ᱛᱚᱨᱟᱭᱮᱫᱼᱟ᱾ ᱪᱮᱠᱤᱝ ᱪᱟᱹᱞᱩ ᱟᱠᱟᱱᱟ ᱠᱚ ᱢᱮᱱᱮᱫᱼᱟ, ᱟᱫᱚ ᱧᱮᱞᱮᱫᱼᱟ ᱱᱟᱦᱟᱜ ᱵᱚᱱ ᱪᱟᱞᱟᱣ ᱠᱟᱛᱮᱫ ᱩᱛᱟᱹᱨ ᱵᱟᱲᱟᱭᱚᱜᱼᱟ ᱪᱮᱫ ᱞᱮᱠᱟ ᱪᱮᱠᱤᱝ ᱠᱚ ᱪᱮᱠᱤᱝᱮᱫᱼᱟ ᱪᱮ ᱠᱚ ᱵᱟᱝᱟ᱾ ᱚᱸᱰᱮ ᱟᱭᱳ ᱪᱟᱹᱵᱷᱤ ᱵᱚᱱ ᱵᱟᱹᱜᱤ ᱛᱚᱨᱟᱭᱟ, ᱮᱱᱠᱷᱟᱱ ᱚᱱᱟ ᱤᱫᱤ ᱛᱮ ᱱᱟᱦᱟᱜ ᱱᱤᱛᱚᱜ ᱦᱮᱞᱢᱮᱴ ᱵᱚᱱ ᱦᱚᱨᱚᱜ ᱦᱟᱛᱟᱲᱮᱜᱼᱟ᱾ ᱦᱟᱯᱮ ᱚᱸᱰᱮ ᱵᱚᱱ ᱵᱟᱹᱜᱤᱭᱟ, ᱤᱱᱟᱹ ᱯᱚᱨᱮ ᱟᱫᱚ ᱵᱚᱱ ᱦᱚᱨᱚᱜᱟ᱾ ᱡᱷᱚᱨᱟᱰᱤ ᱠᱷᱚᱱ ᱡᱟᱦᱟᱸ ᱱᱟᱦᱟᱜ ᱵᱚᱦᱚᱲᱫᱟ ᱪᱟᱞᱟᱜ ᱠᱟᱱᱟ, ᱚᱱᱟ ᱨᱟᱥᱛᱟ ᱨᱮᱫᱚ ᱪᱮᱠᱤᱝ ᱪᱟᱹᱞᱩ ᱟᱠᱟᱱᱟ᱾ ᱚᱱᱟ ᱤᱫᱤ ᱛᱮ ᱟᱵᱚ ᱩᱠᱩ ᱫᱷᱟᱨᱟ ᱥᱮᱫ ᱛᱮᱵᱚᱱ ᱪᱟᱞᱟᱜ ᱠᱟᱱᱟ, ᱞᱮᱥᱟ ᱰᱮᱢ ᱥᱮᱫ ᱛᱮ᱾ ᱟᱨ ᱦᱮᱞᱢᱮᱴ ᱠᱚᱫᱚ ᱵᱟᱨᱭᱟ ᱜᱮᱞᱤᱧ ᱟᱹᱜᱩ ᱟᱠᱟᱫ, ᱟᱫᱚ ᱚᱱᱮ ᱤᱱᱥᱩᱨᱮᱱᱥ ᱛᱟᱵᱚᱱ ᱪᱟᱵᱟ ᱟᱠᱟᱱᱟ, ᱤᱱᱥᱩᱨᱮᱱᱥ ᱜᱟᱹᱰᱤ ᱨᱮᱱᱟᱜ ᱪᱟᱵᱟ ᱟᱠᱟᱱᱟ, ᱚᱱᱟ ᱤᱫᱤ ᱛᱮ ᱱᱟᱦᱟᱜ ᱱᱚᱝᱠᱟ ᱛᱮᱵᱚᱱ ᱪᱟᱞᱟᱜ ᱠᱟᱱᱟ᱾ ᱟᱨ ᱵᱟᱠᱷᱟᱱ DL ᱦᱚᱸ ᱢᱮᱱᱟᱜᱼᱟ ᱟᱨ ᱦᱮᱞᱢᱮᱴ ᱠᱚ ᱡᱚᱛᱚᱣᱟᱜ ᱜᱮ ᱢᱮᱱᱟᱜᱼᱟ᱾ ᱯᱟᱪᱮᱫ ᱚᱱᱟ ᱨᱮᱠᱚ ᱜᱚᱲᱵᱚᱲ ᱵᱚᱱᱟ, ᱚᱱᱟ ᱤᱫᱤ ᱛᱮ ᱱᱟᱦᱟᱜ ᱱᱚᱝᱠᱟ ᱛᱮ ᱪᱟᱞᱟᱣ ᱦᱩᱭᱩᱜ ᱠᱟᱱᱟ᱾ ᱱᱚᱣᱟ ᱰᱮᱢ ᱥᱮᱫ ᱛᱮ ᱵᱟᱭᱯᱟᱥ ᱧᱚᱜ ᱦᱩᱭᱩᱜ ᱠᱟᱱᱟ, ᱠᱩᱢᱵᱽᱲᱩ ᱫᱷᱟᱨᱟ᱾ ᱟᱨ ᱫᱟᱜ ᱮ ᱧᱩᱨᱮᱜᱼᱟ ᱱᱚᱛᱮ ᱢᱟ᱾ ᱥᱤᱛᱩᱝ ᱮᱜᱼᱟ, ᱫᱟᱜ ᱮ ᱧᱩᱨᱮᱜᱼᱟ᱾ ᱥᱤᱛᱩᱝ ᱮᱜᱼᱟᱭ, ᱟᱨᱚ ᱫᱟᱜ ᱮ ᱧᱩᱨᱮᱜᱼᱟ᱾ ᱢᱟᱹᱱᱢᱤ ᱠᱚᱵᱚᱱ ᱦᱟᱞᱮ ᱰᱟᱞᱮᱜ ᱠᱟᱱᱟ ᱵᱟᱪᱮ? ᱦᱩᱲᱩ ᱟᱫᱷᱟᱱ ᱠᱚᱢᱟ ᱠᱚ ᱤᱨᱮᱜᱼᱟ ᱛᱟᱵᱚᱱ, ᱮᱱᱠᱷᱟᱱ ᱟᱨ ᱱᱚᱜᱼᱚ ᱱᱚᱝᱠᱟᱭ ᱫᱟᱜ ᱟᱵᱚᱱ ᱠᱷᱟᱱ ᱦᱩᱲᱩ ᱠᱚ ᱞᱚᱥ ᱧᱚᱜᱚᱜᱼᱟ ᱵᱚᱱ᱾ ᱟᱨ ᱚᱱᱠᱟᱭ ᱫᱟᱜᱮᱜᱼᱟ, ᱟᱫᱷᱟᱭ ᱥᱤᱛᱩᱝ ᱮᱜᱼᱟ, ᱟᱫᱷᱟᱭ ᱫᱟᱜᱮᱜᱼᱟ᱾ ᱢᱟᱱᱮ ᱚᱠᱟ ᱥᱮᱫ ᱦᱚᱸ ᱴᱷᱤᱠᱟᱹᱬ ᱜᱮ ᱵᱟᱝᱟ᱾ ᱫᱟᱜ ᱦᱚᱸ ᱵᱮᱥ ᱴᱷᱤᱠ ᱵᱟᱭ ᱫᱟᱜᱮᱜᱼᱟ, ᱥᱤᱛᱩᱝ ᱦᱚᱸ ᱵᱟᱝᱟ, ᱢᱮᱥᱟᱢᱤᱥᱤ᱾ ᱟᱨ ᱱᱚᱝᱠᱟ ᱛᱮᱜᱮ ᱵᱟᱭᱯᱟᱥ ᱦᱩᱭᱩᱜ ᱠᱟᱱᱟ᱾ ᱦᱟᱱᱛᱮ ᱨᱮ ᱪᱮᱠᱤᱝ ᱪᱟᱹᱞᱩ ᱟᱠᱟᱱ ᱤᱫᱤ ᱛᱮ ᱱᱟᱦᱟᱜ ᱵᱚᱱ ᱚᱱᱮ ᱚᱱᱠᱟ ᱱᱚᱣᱟ ᱠᱩᱢᱵᱽᱲᱩ ᱨᱟᱥᱛᱟ ᱵᱚᱱ ᱧᱟᱢ ᱟᱠᱟᱫ, ᱱᱚᱝᱠᱟ ᱛᱮᱵᱚᱱ ᱪᱟᱞᱟᱣ ᱧᱚᱜᱚᱜᱼᱟ᱾ ᱥᱩᱨ ᱫᱷᱟᱨᱟ ᱦᱚᱸ, ᱥᱩᱨ ᱫᱚ ᱚᱱᱠᱟ ᱫᱚ ᱤᱱᱟᱹᱜ ᱜᱮ ᱯᱟᱲᱟᱜᱼᱟ᱾ ᱠᱷᱟᱹᱞᱤ ᱱᱚᱝᱠᱟ ᱛᱮᱫᱚ ᱯᱩᱞᱤᱥ ᱠᱚ ᱵᱟᱠᱚ ᱧᱟᱢᱚᱜᱼᱟ, ᱛᱚ ᱥᱤᱫᱷᱟᱹ ᱵᱚᱦᱚᱲᱫᱟ ᱨᱮ ᱩᱛᱟᱹᱨᱮᱢ ᱚᱰᱚᱠᱚᱜᱼᱟ᱾ ᱚᱱᱟ ᱤᱫᱤ ᱛᱮ ᱱᱟᱦᱟᱜ ᱱᱚᱝᱠᱟ ᱛᱮ ᱪᱟᱞᱟᱣ ᱦᱩᱭᱩᱜ ᱠᱟᱱᱟ᱾ ᱢᱚᱴᱟ ᱢᱚᱴᱟ ᱧᱩᱨ ᱠᱮᱫ ᱫᱚ ᱦᱟᱯᱮ᱾ ᱫᱟᱨᱮ ᱩᱢᱩᱞ ᱨᱮᱵᱚᱱ ᱩᱢᱩᱞ ᱧᱚᱜᱚᱜ ᱢᱤᱫ ᱱᱚᱰᱮ ᱠᱷᱚᱱ ᱟᱨᱵᱚᱱ ᱪᱟᱞᱟᱜᱼᱟ᱾ ᱚᱱᱛᱮ ᱨᱮᱦᱚᱸ ᱵᱟᱨ ᱦᱚᱲ ᱠᱤᱱ ᱩᱢᱩᱞ ᱟᱠᱟᱱᱟ, ᱩᱱᱠᱤᱱ ᱦᱚᱸ ᱫᱟᱜ ᱡᱟᱞᱟ ᱛᱮᱜᱮ᱾ ᱪᱮᱫ ᱢᱟ ᱪᱮᱫ ᱮᱢ ᱢᱮᱱᱮᱫᱼᱟ? ᱢᱤᱫ ᱱᱚᱰᱮ ᱠᱚ ᱩᱢᱩᱞ ᱧᱚᱜᱚᱜᱼᱟ ᱪᱮ? ᱟᱨ ᱵᱚᱱ ᱪᱟᱞᱟᱜᱼᱟ ᱪᱮ? ᱡᱟᱹᱯᱩᱫ ᱢᱮᱱᱟᱜᱼᱟ, ᱛᱤᱱᱟᱹᱜ ᱫᱤᱱ ᱪᱚ ᱱᱟᱜ ᱢᱮᱱᱟᱜᱼᱟ, ᱱᱤᱭᱩᱡᱽ ᱨᱮᱜᱮ ᱡᱟᱦᱟᱸ ᱵᱚᱱ ᱵᱟᱲᱟᱭ ᱟᱠᱟᱫᱼᱟ, ᱚᱱᱟ ᱤᱫᱤ ᱛᱮ ᱱᱟᱜ ᱤᱧ ᱞᱟᱹᱭ ᱧᱚᱜᱮᱜᱼᱟ᱾ ᱡᱟᱹᱯᱩᱫ ᱢᱮᱱᱟᱜᱼᱟ, ᱱᱤᱭᱟᱹ 1 ᱛᱟᱹᱨᱤᱠᱷ ᱠᱷᱚᱱ ᱚᱱᱠᱟ ᱫᱚ ᱛᱟᱦᱮᱸ ᱞᱮᱱᱟ᱾ ᱟᱫᱚ ᱚᱱᱠᱟ ᱜᱮ ᱞᱮᱴ ᱵᱟᱲᱟ ᱜᱚᱫᱚᱜ ᱠᱟᱱᱟ ᱯᱟᱞᱮ, ᱟᱵᱚ ᱥᱮᱫ ᱫᱚ ᱛᱟᱭᱱᱚᱢ ᱫᱷᱟᱨᱟ ᱥᱮᱫ ᱠᱚᱛᱮ᱾ ᱟᱨ ᱱᱚᱜᱼᱚ ᱱᱚᱝᱠᱟ ᱰᱮᱢ ᱨᱮ ᱢᱮᱱᱟᱜ ᱵᱚᱱᱟ ᱱᱤᱛᱚᱜ, ᱰᱮᱢ ᱥᱩᱨ ᱨᱮ᱾ ᱮᱱᱟᱝ ᱫᱚ ᱦᱟᱱᱛᱮ ᱨᱮᱵᱚᱱ ᱩᱢᱩᱞ ᱞᱮᱱᱟ᱾ ᱱᱚᱰᱮ, ᱚᱱᱟ ᱛᱷᱤᱨ᱾ ᱟᱨ ᱟᱵᱚ ᱡᱟᱦᱟᱸ ᱥᱮᱫ ᱠᱷᱚᱱ ᱵᱚᱱ ᱦᱮᱡ ᱮᱱᱟ, ᱚᱱᱟ ᱨᱟᱥᱛᱟ ᱫᱚ ᱠᱩᱞᱜᱤ ᱨᱟᱥᱛᱟ ᱠᱚ ᱢᱮᱱᱟ᱾ ᱟᱨ ᱱᱚᱰᱮ ᱠᱷᱚᱱ ᱡᱟᱦᱟᱸ ᱞᱮᱸᱜᱟ ᱥᱮᱫ, ᱩᱱᱤ ᱵᱚᱥ ᱡᱟᱦᱟᱸ ᱥᱮᱫ ᱪᱟᱞᱟᱜ ᱠᱟᱱᱟ, ᱚᱱᱛᱮ ᱫᱚ ᱴᱟᱴᱟ ᱨᱳᱰ, ᱟᱨ ᱱᱟᱛᱮ ᱡᱟᱦᱟᱸ ᱥᱮᱫ ᱠᱷᱚᱱ ᱦᱮᱡ ᱮᱱᱟ, ᱚᱱᱟ ᱫᱚ ᱦᱩᱭᱩᱜ ᱠᱟᱱᱟ ᱨᱟᱭᱨᱚᱝᱯᱩᱨ᱾ ᱱᱚᱰᱮ ᱦᱚᱸᱵᱚᱱ ᱦᱩᱭ ᱠᱮᱜᱼᱟ ᱠᱟᱹᱢᱤ ᱠᱚ, ᱟᱨ ᱱᱤᱛᱚᱜ ᱵᱟᱹᱭ ᱵᱟᱹᱭᱛᱮ ᱟᱵᱚ ᱦᱚᱸ ᱟᱨᱦᱚᱸ ᱵᱚ ᱚᱠᱟ ᱠᱚᱨᱮ ᱢᱟᱨᱠᱮᱴᱤᱝ ᱠᱚ ᱢᱮᱱᱟᱜᱼᱟ, ᱚᱱᱟ ᱠᱚᱨᱮ ᱵᱚᱱ ᱧᱮᱞ ᱧᱚᱜᱟ᱾ ᱟᱨ ᱵᱤᱴᱤ ᱠᱟᱹᱡ ᱵᱚᱱ ᱫᱮᱠᱷᱟᱣ ᱧᱚᱜ ᱦᱚᱪᱚ ᱠᱮᱫᱟ, ᱚᱱᱟ ᱠᱷᱟᱹᱛᱤᱨ ᱜᱮᱵᱚᱱ ᱦᱮᱡ ᱞᱮᱱᱟ ᱛᱟᱦᱮᱸᱫ, ᱵᱤᱴᱤ ᱫᱮᱠᱷᱟᱣ ᱠᱷᱟᱹᱛᱤᱨ ᱜᱮ᱾ ᱟᱫᱚ ᱱᱤᱛᱚᱜ ᱱᱚᱰᱮ ᱢᱟᱨᱠᱮᱴ ᱠᱚᱵᱚᱱ ᱫᱟᱬᱟ ᱵᱟᱲᱟ ᱧᱚᱜᱟ, ᱟᱫᱚ ᱱᱟᱦᱟᱜ ᱵᱚᱱ ᱪᱟᱞᱟᱜᱼᱟ᱾ ᱵᱮᱜᱽ ᱫᱚᱠᱟᱱ ᱵᱚᱱ ᱵᱚᱞᱚ ᱟᱠᱟᱱᱟ᱾ ᱵᱟᱹᱦᱩᱭ ᱵᱟᱪᱷᱟᱣᱮᱫᱼᱟ᱾ ᱠᱤᱨᱤᱧᱟᱹᱧ ᱪᱮ ᱠᱤᱨᱤᱧᱟᱢ? ᱧᱮᱞ ᱜᱮ᱾ ᱥᱮ ᱧᱮᱞ ᱜᱮ? ᱧᱮᱞᱮᱫᱼᱟ ᱱᱟᱦᱟᱜ ᱵᱚᱱ, ᱡᱩᱫᱤ ᱠᱩᱥᱤᱭᱟᱜ ᱠᱷᱟᱱ ᱵᱚᱱ ᱦᱟᱛᱟᱣ ᱟᱵᱚᱱ, ᱟᱨ ᱵᱟᱠᱷᱟᱱ ᱚᱱᱟ ᱦᱚᱸ ᱴᱷᱤᱠ ᱜᱮᱭᱟ, ᱵᱟᱭ ᱦᱟᱛᱟᱣ ᱩᱛᱟᱹᱨᱟᱹᱧ ᱠᱷᱟᱱ ᱦᱟᱸᱜ᱾ ᱢᱮᱱᱮᱫᱼᱟᱭ ᱦᱟᱛᱟᱣ ᱟᱢᱟᱹᱧ, ᱚᱱᱟ ᱤᱫᱤ ᱛᱮ ᱱᱟᱦᱟᱜ ᱞᱮ ᱵᱚᱞᱚ ᱟᱠᱟᱱᱟ᱾ ᱦᱩᱰᱤᱧ ᱫᱷᱟᱨᱟ ᱵᱮᱜᱽ, ᱠᱮᱢᱮᱨᱟ ᱠᱚ ᱥᱟᱢᱵᱟᱣ ᱵᱟᱠᱷᱨᱟ᱾ ᱱᱚᱜᱼᱚ ᱱᱚᱝᱠᱟ᱾ ᱱᱚᱜᱼᱚ ᱱᱚᱝᱠᱟᱱᱟᱜ ᱵᱮᱜᱽ ᱵᱚᱱ ᱧᱟᱢ ᱠᱟᱱᱟ, ᱦᱩᱰᱤᱧ ᱫᱷᱟᱨᱟ ᱠᱮᱢᱮᱨᱟ ᱥᱟᱢᱵᱟᱣ ᱞᱟᱹᱜᱤᱫ᱾ ᱠᱮᱢᱮᱨᱟ ᱠᱚ ᱟᱨ ᱥᱴᱮᱱᱰ ᱠᱚ ᱥᱟᱦᱚᱵ ᱠᱷᱟᱱ ᱚᱱᱟᱨᱮ ᱚᱱᱠᱟᱱᱟᱜ ᱵᱚᱱ ᱵᱟᱪᱷᱟᱣᱮᱫᱼᱟ, ᱡᱩᱫᱤ ᱢᱮᱱᱟᱜ ᱠᱷᱟᱱ ᱦᱟᱸᱜ᱾ ᱟᱨ ᱱᱚᱛᱮ ᱫᱚ ᱦᱩᱭᱩᱜ ᱠᱟᱱᱟ ᱵᱟᱨᱦᱮ ᱥᱮᱫ ᱠᱟᱱᱟ ᱱᱚᱛᱮ ᱫᱚ᱾ ᱚᱱᱮ ᱚᱱᱛᱮ ᱧᱮᱞ ᱵᱤᱰᱟᱹᱣ ᱟᱵᱚᱱ ᱦᱟᱯᱮᱱ, ᱚᱱᱟ ᱡᱩᱫᱤ ᱵᱚᱱ ᱠᱩᱥᱤᱭᱟᱜ ᱠᱷᱟᱱ᱾ ᱠᱮᱛᱮ ᱯᱚᱲᱮ ᱠᱮᱫᱟ? কোনটা? এটা? 360 টাকা। ᱟᱹᱰᱤ ᱫᱟᱢ, 360 ᱴᱟᱠᱟ ᱫᱟᱢ᱾ ᱟᱨ ᱵᱞᱮᱠ ᱫᱚ ᱵᱟᱹᱱᱩᱜ ᱫᱚ ᱚᱱᱠᱟᱱᱟᱜ ᱫᱚ᱾ ᱱᱚᱰᱮ ᱦᱩᱰᱤᱧ ᱫᱷᱟᱨᱟ ᱥᱟᱵᱼᱟ᱾ ᱟᱨ ᱚᱱᱟ ᱥᱮᱬᱟ ᱠᱮᱢᱮᱨᱟ ᱫᱚ ᱵᱟᱭ ᱥᱟᱵᱚᱜ ᱪᱮ? ᱥᱮᱬᱟ ᱠᱮᱢᱮᱨᱟ ᱥᱟᱵ ᱞᱮᱠᱟᱱᱟᱜ ᱚᱱᱟ ᱵᱚᱱ ᱧᱮᱞᱮᱫᱼᱟ᱾ ᱥᱚᱢᱟᱱ ᱜᱮᱭᱟ ᱠᱤᱱ ᱪᱮ? ᱚᱱᱟ ᱛᱚᱢ ᱥᱟᱵ ᱠᱟᱱ ᱤᱭᱟᱹ ᱠᱟᱱᱟ᱾ ᱥᱟᱵᱼᱟ, ᱥᱟᱵᱼᱟ᱾ ᱥᱟᱵᱼᱟ? ᱱᱚᱣᱟ ᱨᱮᱫᱚ ᱥᱟᱵᱼᱟ, ᱦᱳᱭ᱾ ᱪᱮᱫ? ᱟᱢ ᱪᱮᱫ ᱮᱢ ᱧᱟᱢ ᱠᱟᱱᱟ? ᱟᱯᱮ ᱱᱤᱛᱚᱜ ᱫᱚ ᱵᱟᱝ, ᱛᱟᱭᱱᱚᱢ ᱛᱮ᱾ ᱠᱟᱛᱮ, ᱨᱮᱴ ᱠᱟᱛᱮ? ᱰᱤᱥᱠᱟᱣᱩᱱᱴ? ᱦᱳᱭ᱾ ᱰᱤᱥᱠᱟᱣᱩᱱᱴ ᱢᱟᱞᱤᱠ ᱠᱚ ᱢᱮᱱᱟᱜᱼᱟ᱾ ᱟᱪᱪᱷᱟ, ᱢᱟᱹᱞᱤᱠ ᱵᱟᱹᱱᱩᱜ ᱮᱭᱟ ᱛᱚ? ᱵᱟᱹᱱᱩᱜᱼᱟ, ᱱᱚᱰᱮ ᱥᱮᱰ ᱟᱪᱷᱮ᱾ ᱟᱪᱪᱷᱟ, ᱟᱪᱪᱷᱟ᱾ ᱢᱟᱹᱞᱤᱠ ᱚᱱᱛᱮ ᱨᱮ ᱢᱮᱱᱟᱭᱟ, ᱠᱩᱞᱤᱭᱮᱭᱟ ᱵᱚᱱ᱾ ᱟᱨ ᱵᱟᱨᱦᱮ ᱥᱮᱫ ᱨᱮ ᱫᱟᱜᱮᱫ ᱞᱮᱠᱟ ᱵᱩᱡᱷᱟᱹᱜ ᱠᱟᱱᱟ ᱚᱱᱛᱮ᱾ ᱯᱩᱨᱟᱹ ᱦᱚᱭ, ᱦᱟᱱᱛᱮ ᱨᱮᱢᱟ ᱮᱱᱟᱝ ᱮ ᱫᱟᱜ ᱠᱮᱫ ᱜᱮᱭᱟ, ᱱᱚᱛᱮ ᱵᱟᱭ ᱫᱟᱜ ᱠᱟᱜ ᱮᱱᱟᱝ᱾ ᱧᱮᱞᱮᱫᱼᱟ ᱵᱚᱱ ᱱᱚᱣᱟ᱾ ᱩᱱᱤ ᱫᱚ ᱵᱟᱝ, ᱱᱩᱜᱼᱩ ᱱᱩᱭ ᱜᱮ᱾ ᱱᱚᱛᱮ ᱢᱟ ᱡᱟᱹᱯᱩᱫ ᱮ ᱞᱟᱜᱟᱣ ᱠᱮᱜᱼᱟ, ᱟᱹᱰᱤ ᱡᱳᱨ ᱩᱞ ᱠᱚᱭ ᱫᱟᱹᱲ ᱮᱱᱟ᱾ ᱱᱚᱛᱮ ᱨᱮᱵᱚᱱ ᱩᱢᱩᱞ ᱧᱚᱜ ᱠᱟᱱᱟ ᱢᱤᱫ ᱱᱚᱰᱮ, ᱱᱚᱣᱟ ᱢᱟᱨᱠᱮᱴ ᱨᱮᱜᱮ᱾ ᱤᱱᱟᱹ ᱵᱮᱜᱽ ᱠᱤᱨᱤᱧ ᱵᱟᱲᱟ ᱫᱚ ᱯᱩᱨᱟᱹ ᱦᱚᱭᱮᱫ ᱛᱟᱦᱮᱸᱫ, ᱟᱨ ᱱᱤᱛᱚᱜ ᱯᱩᱨᱟᱹ ᱫᱟᱜ ᱠᱚ ᱧᱩᱨ ᱩᱛᱟᱹᱨ ᱠᱮᱜᱼᱟ᱾ ᱟᱫᱚ ᱱᱚᱰᱮ ᱵᱩᱫᱷᱤ ᱧᱚᱜ ᱯᱟᱲᱟᱣ ᱠᱟᱹᱡ ᱡᱚᱢ ᱧᱚᱜᱟᱵᱚᱱ ᱟᱨ ᱚᱸᱰᱮ ᱵᱚᱱ ᱩᱢᱩᱞ ᱠᱚᱜᱼᱟ ᱪᱮ᱾ ᱡᱚᱢ ᱧᱚᱜᱟᱵᱚᱱ, ᱚᱸᱰᱮ ᱜᱮᱵᱚᱱ ᱩᱢᱩᱞ ᱠᱚᱜᱼᱟ, ᱟᱨ ᱵᱟᱠᱷᱟᱱ ᱵᱟᱨᱦᱮ ᱨᱮᱫᱚ ᱞᱚᱦᱚᱫᱟ᱾ ᱫᱮᱞᱟ, ᱫᱮᱞᱟ, ᱫᱮᱞᱟ᱾ ᱚᱱᱟᱢ ᱡᱚᱢᱟ? ᱪᱚᱞᱚ᱾ ᱱᱚᱣᱟ ᱪᱮ ᱢᱟᱹᱭ? ᱱᱚᱣᱟ᱾ ᱟᱹᱜᱩᱣᱟᱫ ᱢᱟ ᱡᱟᱶᱟᱭ ᱠᱚ᱾ ᱟᱵᱚ ᱟᱹᱣᱨᱤ ᱥᱮᱴᱮᱨᱚᱜᱼᱟ᱾ ᱪᱮᱫ ᱮᱢ ᱚᱰᱟᱨ ᱟᱠᱟᱫᱼᱟ? ᱚᱠᱚᱭ ᱤᱧ? ᱦᱮᱸ? ᱪᱟ᱾ ᱪᱟ᱾ ᱱᱚᱣᱟ ᱫᱚ ᱤᱧᱟᱹᱜ ᱠᱟᱱᱟ ᱟᱨ ᱵᱤᱴᱤᱭᱟᱜ ᱫᱚ ᱱᱚᱜᱼᱚᱭ ᱛᱚᱨᱟ᱾ ᱩᱱᱤ ᱡᱚᱢᱮ ᱪᱷᱩᱴᱟᱹᱣ ᱟᱠᱟᱱᱟ᱾ ᱵᱟᱹᱦᱩ ᱞᱟᱹᱜᱤᱫ ᱟᱹᱣᱨᱤ ᱠᱚ ᱥᱮᱴᱮᱨᱟ᱾ ᱪᱤᱠᱟᱹᱜ ᱠᱟᱱᱟ? ᱡᱚᱢ ᱦᱩᱭ ᱠᱮᱜᱼᱟ? ᱡᱚᱛᱚ ᱦᱚᱲᱞᱮ ᱡᱚᱢ ᱦᱩᱭ ᱠᱮᱜᱼᱟ᱾ ᱟᱫᱚ ᱱᱚᱜᱼᱚᱭ ᱱᱟᱜ ᱫᱟᱜ ᱤᱫᱤ ᱛᱮ ᱱᱟᱜ ᱵᱚᱱ ᱡᱤᱨᱟᱹᱣ ᱧᱚᱜ ᱠᱟᱱᱟ ᱦᱟᱯᱮ᱾ ᱫᱟᱜ ᱠᱚᱭ ᱯᱷᱟᱫᱟ ᱵᱟᱲᱟ ᱞᱮᱜᱮ, ᱟᱫᱚ ᱵᱚ ᱪᱟᱞᱟᱜᱼᱟ᱾ ᱫᱮᱞᱟ ᱛᱚᱵᱮ ᱱᱤᱛᱚᱜ ᱚᱰᱚᱠ ᱤᱫᱤ ᱞᱮᱱ ᱜᱮᱵᱚᱱ, ᱫᱟᱜ ᱮ ᱛᱷᱤᱨ ᱟᱠᱟᱫ ᱛᱮ, ᱟᱨ ᱯᱟᱪᱷᱮ ᱟᱨᱦᱚᱸ ᱫᱟᱜ ᱠᱚ ᱦᱮᱡ ᱮᱢᱟᱱᱚᱜ ᱠᱷᱟᱱ ᱜᱮ᱾ ᱱᱚᱛᱮ ᱢᱟ ᱱᱟᱦᱟᱜ ᱮ ᱧᱩᱨ ᱟᱠᱟᱫ ᱵᱚᱲᱫᱟ ᱥᱮᱫ ᱢᱟ᱾ ᱟᱹᱛᱩ ᱥᱮᱫ ᱮ ᱧᱩᱨ ᱟᱠᱟᱫ ᱪᱮ ᱵᱟᱝᱟ ᱫᱟᱜ ᱧᱮᱞ ᱟᱵᱚᱱ᱾ ᱦᱳᱭ, ᱱᱚᱰᱮ ᱩᱭᱩ ᱠᱟᱱᱟᱭ᱾ ᱟᱢ ᱫᱚ ᱟᱨ ᱵᱟᱝ ᱠᱟᱱᱟ᱾ ᱦᱚᱸ, ᱨᱟᱵᱟᱝ ᱤᱧ ᱠᱟᱱᱟ᱾ ᱨᱟᱵᱟᱝ ᱠᱟᱱ ᱜᱮᱭᱟ? ᱦᱚᱸ᱾ ᱵᱚᱲᱫᱟ ᱥᱮᱫ ᱫᱚ ᱟᱹᱰᱤ ᱥᱚᱠᱛᱚ ᱜᱮ ᱫᱟᱜ ᱟᱠᱟᱫ ᱫᱚ, ᱱᱚᱛᱮ ᱫᱚ ᱯᱩᱨᱟᱹ ᱠᱚᱢ ᱫᱷᱟᱨᱟ ᱟᱠᱟᱱᱟ ᱚᱲᱟᱜ ᱥᱮᱫ ᱫᱚ᱾ ᱱᱮᱜᱼᱮ ᱱᱤᱝᱠᱟᱹ᱾ ᱧᱩᱨ ᱫᱚᱭ ᱧᱩᱨ ᱠᱟᱜᱼᱟ, ᱩᱱᱟᱹᱜ ᱩᱛᱟᱹᱨ ᱵᱟᱭ ᱧᱩᱨ ᱠᱟᱜᱼᱟ᱾ ᱦᱟᱱᱛᱮ ᱵᱚᱦᱚᱲᱫᱟ ᱥᱮᱫ ᱡᱟᱦᱟᱸ ᱞᱮᱠᱟᱭ ᱧᱩᱨ ᱠᱟᱜᱼᱟ, ᱚᱱᱠᱟ ᱫᱚ ᱚᱲᱟᱜ ᱥᱮᱫ ᱫᱚ ᱵᱟᱭ ᱧᱩᱨ ᱠᱟᱜᱼᱟ᱾ ᱮᱱ ᱨᱮᱦᱚᱸ ᱦᱩᱲᱩ ᱠᱚᱫᱚ ᱞᱚᱦᱚᱫ ᱟᱠᱟᱱ ᱜᱮᱭᱟ, ᱡᱟᱦᱟᱸ ᱚᱱᱠᱟᱛᱮ ᱨᱟᱥᱛᱟ ᱥᱩᱨ ᱛᱮᱵᱚᱱ ᱧᱮᱞ ᱤᱫᱤ ᱠᱮᱜᱼᱟ, ᱦᱩᱲᱩ ᱠᱚ ᱞᱚᱦᱚᱫ ᱟᱠᱟᱱᱟ, ᱡᱟᱦᱟᱸ ᱠᱚ ᱤᱨ ᱟᱠᱟᱫ ᱚᱱᱟ ᱠᱚ ᱟᱹᱰᱤ ᱡᱳᱨ ᱱᱟᱜ ᱠᱟᱹᱡ ᱚᱱᱟ ᱠᱚ ᱛᱟᱥᱮ ᱨᱚᱦᱚᱲ ᱯᱟᱲᱟᱜᱼᱟ ᱛᱚ, ᱨᱚᱦᱚᱲ ᱯᱟᱲᱟᱜᱼᱟ, ᱵᱟᱠᱷᱟᱱ ᱪᱤᱠᱟᱹᱛᱮᱢ ᱟᱹᱜᱩᱭᱟ? ᱟᱨ ᱫᱟᱞ ᱦᱚᱸ ᱵᱟᱭ ᱜᱟᱱᱚᱜᱼᱟ᱾ ᱚᱱᱟ ᱠᱚ ᱱᱟᱜ ᱠᱤᱪᱷᱤ ᱠᱚ ᱚᱥᱩᱵᱤᱫᱷᱟ ᱵᱟᱲᱟ ᱧᱚᱜᱚᱜᱼᱟ, ᱡᱟᱦᱟᱸ ᱧᱮᱞᱚᱜᱚᱜ ᱠᱟᱱᱟ ᱛᱟᱦᱮᱸᱫ ᱚᱱᱟ ᱨᱟᱥᱛᱟ ᱯᱷᱮᱰ ᱠᱚᱨᱮᱱᱟᱜ ᱤᱨ ᱵᱟᱲᱟ ᱟᱠᱟᱫ ᱠᱚ ᱠᱤᱪᱷᱤ ᱜᱟᱱ᱾ ᱚᱱᱟ ᱠᱚᱵᱚᱱ ᱧᱮᱞᱮᱫ ᱛᱟᱦᱮᱸᱫ, ᱟᱫᱚ ᱞᱚᱦᱚᱫ ᱟᱠᱟᱱᱟ᱾ ᱟᱫᱚ ᱫᱮᱞᱟ, ᱟᱹᱨᱩᱵ ᱠᱟᱛᱮ ᱦᱤᱡᱩᱜ ᱢᱮ, ᱦᱳᱭ᱾ ᱚᱱᱟ ᱵᱟᱹᱞᱴᱤᱱ ᱨᱮ ᱫᱟᱜ ᱢᱮᱱᱟᱜᱼᱟ, ᱟᱹᱨᱩᱵᱚᱜ ᱢᱮ ᱟᱨ ᱦᱤᱡᱩᱜ ᱢᱮ, ᱫᱮᱞᱟ᱾ ᱪᱮᱫ ᱪᱟᱣᱩᱲ? ᱪᱟᱣᱩᱲ᱾ ᱱᱚᱛᱮ ᱫᱚ ᱠᱚᱢ ᱜᱮ ᱫᱟᱜ ᱠᱟᱜᱼᱟᱭ ᱪᱮ? ᱠᱚᱢ ᱜᱮ᱾ ᱵᱚᱲᱫᱟ ᱥᱮᱫ ᱫᱚ ᱟᱹᱰᱤ ᱥᱚᱠᱛᱚᱭ ᱫᱟᱜ ᱠᱟᱜᱼᱟ᱾ ᱟᱹᱰᱤ ᱢᱟ ᱨᱟᱵᱟᱝ ᱠᱮᱫᱮᱭᱟ, ᱜᱟᱹᱰᱤ ᱨᱮᱦᱚᱸ ᱩᱭᱩ ᱞᱮᱱᱟ, ᱦᱮᱸ ᱪᱮ ᱢᱟᱹᱭ? ᱩᱭᱩ ᱞᱮᱱᱟᱢ ᱪᱮ? ᱟᱨᱟᱢ ᱫᱚ ᱨᱟᱵᱟᱝ ᱞᱮᱫ ᱢᱮᱭᱟ ᱪᱮ ᱵᱟᱝᱟ? ᱨᱟᱵᱟᱝ ᱠᱮᱫᱤᱧᱟ᱾ ᱨᱟᱵᱟᱝ ᱠᱟᱱ ᱜᱮᱭᱟ ᱛᱟᱦᱮᱸᱫ, ᱢᱟᱱᱮ ᱫᱟᱜ ᱠᱮᱫ ᱛᱚ, ᱮᱱᱠᱷᱟᱱ ᱚᱱᱟᱛᱮ ᱨᱟᱵᱟᱝ ᱫᱷᱟᱨᱟ ᱵᱩᱡᱷᱟᱹᱣ ᱜᱚᱫ ᱱᱟ᱾ ᱟᱨ ᱵᱟᱹᱦᱩ ᱫᱚ ᱵᱮᱜᱽ ᱮ ᱦᱚᱨᱚᱜ ᱵᱤᱰᱟᱹᱣᱮᱫᱼᱟ ᱛᱟᱵᱚᱱ᱾ ᱟᱡ ᱜᱮ ᱠᱤᱨᱤᱧ ᱟᱠᱟᱫ ᱤᱧ ᱫᱚᱭ᱾ ᱟᱢ ᱵᱟᱢ ᱠᱩᱥᱤᱭᱟᱜ ᱠᱟᱱ ᱛᱟᱦᱮᱸᱫ? ᱚ, ᱮᱱᱠᱷᱟᱱᱮᱢ ᱢᱮᱱᱮᱫᱼᱟ ᱠᱤᱨᱤᱧᱟᱹᱧ᱾ ᱦᱳᱭ᱾ ᱚᱱᱟ ᱨᱟᱹᱥᱠᱟᱹ ᱛᱮ᱾ ᱵᱮᱥ ᱜᱮ ᱧᱮᱞᱚᱜ ᱠᱟᱱᱟ᱾ ᱯᱩᱨᱟᱹ ᱵᱮᱥ ᱜᱮ? ᱴᱷᱤᱠ ᱜᱮᱭᱟ᱾ ᱠᱩᱲᱤ ᱦᱚᱸᱠᱚ ᱜᱚᱜᱮᱫ ᱜᱮᱭᱟ᱾ ᱞᱟᱹᱭ ᱪᱟᱞᱟᱜ᱾ ᱟᱨ ᱱᱚᱣᱟ ᱨᱮᱫᱚ ᱚᱱᱟ ᱥᱟᱢᱟᱱ ᱠᱚ ᱱᱟᱦᱟᱜ ᱵᱚᱱ ᱥᱟᱢᱵᱟᱣ ᱵᱟᱲᱟᱭᱟ᱾ ᱥᱮᱬᱟ ᱦᱟᱸᱜ ᱵᱮᱜᱽ ᱛᱤᱱᱟᱹᱜ ᱮᱢ ᱜᱚᱜ ᱤᱫᱤᱭᱟ? ᱮᱱᱨᱮᱦᱚᱸ ᱢᱤᱫᱴᱟᱜ ᱥᱟᱢᱟᱱ ᱛᱟᱵᱚᱱ ᱵᱟᱭ ᱥᱟᱵ ᱟᱱᱟ ᱱᱚᱣᱟ ᱨᱮ᱾ ᱪᱮᱫ ᱵᱟᱭ ᱥᱟᱵ? ᱥᱴᱮᱱᱰ ᱫᱚ ᱱᱟᱦᱟᱜ ᱵᱟᱭ ᱜᱟᱱᱚᱜᱼᱟ ᱯᱟᱞᱮ ᱫᱚ᱾ ᱚᱱᱠᱟ ᱜᱮ ᱱᱟᱦᱟᱜ ᱚᱱᱟ ᱫᱚ ᱮᱰᱡᱟᱥᱴ ᱦᱩᱭᱩᱜᱼᱟ᱾ ᱱᱚᱜᱼᱚ ᱱᱚᱰᱮ ᱦᱚᱸ ᱪᱮᱱ ᱫᱚᱨᱠᱟᱨ ᱦᱩᱱᱟᱹᱝ, ᱤᱧ ᱫᱚ ᱚᱱᱟᱧ ᱧᱮᱞ ᱠᱮᱫᱟ᱾ ᱢᱤᱫᱴᱟᱜ ᱫᱚᱞᱮ ᱧᱮᱞ ᱞᱮᱫ ᱛᱟᱦᱮᱸᱫ ᱟᱹᱰᱤ ᱰᱷᱮᱨ ᱱᱚᱝᱠᱟ ᱪᱮᱱ ᱢᱮᱱᱟᱜᱼᱟ᱾ ᱟᱹᱰᱤ ᱰᱷᱮᱨ᱾ ᱟᱨ ᱱᱚᱣᱟ ᱨᱮᱫᱚ ᱵᱟᱨᱭᱟ ᱜᱮᱭᱟ᱾ ᱟᱫᱚ ᱚᱱᱠᱟ ᱜᱮ ᱮᱰᱡᱟᱥᱴ ᱦᱩᱭᱩᱜᱼᱟ ᱱᱟᱦᱟᱜ᱾ ᱟᱢ ᱫᱚ? ᱴᱷᱤᱠ ᱜᱮᱭᱟ ᱛᱚ? ᱛᱚᱵᱮ ᱴᱷᱤᱠ ᱜᱮᱭᱟ, ᱱᱤᱛᱚᱜ ᱫᱟᱠᱟ ᱠᱚᱵᱚ ᱡᱚᱢ ᱵᱟᱲᱟ ᱠᱟᱛᱮᱫ ᱟᱨ ᱱᱟᱦᱟᱜ ᱚᱲᱟᱜ ᱥᱮᱫᱟᱜ ᱠᱟᱹᱢᱤ ᱦᱚᱸᱵᱚᱱ ᱧᱮᱞ ᱫᱚ᱾ ᱧᱩᱛ ᱠᱚᱦᱚᱸ ᱧᱩᱛ ᱤᱫᱤ ᱜᱚᱫ ᱮᱱᱟ ᱟᱨ ᱱᱤᱛᱚᱜ ᱫᱚ ᱫᱟᱠᱟ ᱠᱚᱵᱚᱱ ᱡᱚᱢ ᱤᱫᱤᱭᱟ᱾ ᱪᱮᱫ ᱠᱚᱵᱚᱱ ᱩᱛᱩ ᱠᱟᱜᱼᱟ ᱞᱟᱹᱭ ᱧᱚᱜ ᱢᱮ? ᱤᱧ ᱵᱟᱹᱧ ᱩᱛᱩ ᱠᱟᱜ ᱛᱟᱦᱮᱱᱟ᱾ ᱫᱟᱹᱞ᱾ ᱮᱱᱟᱝ ᱵᱚᱱ ᱦᱮᱡ ᱮᱱ ᱫᱚ ᱵᱚᱦᱚᱲᱫᱟ ᱥᱮᱫ ᱠᱷᱚᱱ ᱞᱚᱦᱚᱫ ᱞᱚᱦᱚᱫ, ᱮᱱᱠᱷᱟᱱ ᱫᱚ ᱚᱱᱟ ᱤᱫᱤ ᱛᱮ ᱱᱟᱦᱟᱜ ᱵᱟᱹᱦᱩ ᱫᱩᱨᱵᱚᱞ ᱧᱚᱜ ᱟᱠᱟᱱᱟᱭ᱾ ᱟᱫᱚ ᱵᱟᱭ ᱵᱟᱲᱟᱭᱟ ᱫᱚ ᱪᱮᱫ ᱠᱚ ᱪᱚᱸᱫᱟ ᱟᱠᱟᱱᱟ ᱢᱮᱱᱛᱮ᱾ ᱫᱟᱹᱞ, ᱜᱷᱟᱸᱜᱽᱨᱟ, ᱤᱱᱟᱹ ᱠᱚᱜᱮ᱾ ᱟᱨ ᱱᱚᱛᱮ ᱨᱮ ᱢᱮᱱᱟᱜᱼᱟ ᱟᱱᱰᱟ, ᱟᱹᱞᱩ᱾ ᱟᱨ ᱱᱚᱛᱮ ᱨᱮ ᱞᱩᱭᱮᱫᱼᱟᱭ ᱵᱟᱹᱦᱩ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ, ᱟᱨ ᱱᱟᱦᱟᱜ ᱚᱱᱠᱟᱜᱮ ᱱᱟᱣᱟ ᱵᱞᱚᱜ ᱨᱮ ᱟᱨ ᱥᱚᱦᱨᱟᱭ ᱠᱚᱨᱮ ᱪᱮᱫ ᱠᱚ ᱫᱚᱦᱚᱜ ᱠᱟᱱᱟ, ᱚᱱᱟ ᱠᱚ ᱱᱟᱦᱟᱜ ᱤᱧ ᱞᱟᱹᱭ ᱟᱵᱚᱱᱟ᱾ ᱢᱤᱴᱤᱝ ᱠᱚ ᱪᱟᱹᱞᱩ ᱟᱠᱟᱱᱟ, ᱚᱱᱟ ᱢᱤᱴᱤᱝ ᱠᱚᱵᱚᱱ ᱪᱟᱞᱟᱣ ᱞᱮᱱ ᱤᱫᱤ ᱛᱮ ᱱᱟᱦᱟᱜ ᱵᱚᱱ ᱵᱤᱪ ᱨᱮᱱᱟᱝ ᱵᱞᱚᱜ ᱦᱚᱸ ᱵᱟᱵᱚᱱ ᱟᱹᱜᱩ ᱞᱮᱜᱼᱟ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱫᱤᱞ ᱥᱮ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾